ᱱᱚᱜᱼᱚᱭ ᱛᱟᱢ ᱥᱮᱴᱮᱨᱮᱱᱟᱭ᱾ ᱱᱚᱰᱮ ᱫᱚ ᱚᱠᱟᱛᱮᱢ ᱫᱟᱹᱲ ᱟᱹᱜᱩ ᱟᱠᱟᱫ? ᱠᱤᱥᱟᱹᱬ ᱟᱭᱳ, ᱵᱤᱧ ᱵᱚᱸᱜᱟ ᱟᱨᱦᱚᱸᱭ ᱨᱩᱣᱟᱹᱲ ᱦᱮᱡ ᱟᱠᱟᱱᱟ᱾ ᱤᱧ ᱵᱚᱸᱜᱟ ᱠᱟᱛᱮ ᱯᱨᱚᱥᱟᱫᱤᱧ ᱟᱹᱜᱩ ᱟᱠᱟᱫᱼᱟ᱾ ᱳ, ᱤᱧ ᱚᱱᱟ ᱵᱤᱧ ᱵᱩᱨᱩᱢᱤᱧ ᱨᱟᱹᱯᱩᱫ ᱞᱮᱜᱼᱟ, ᱟᱢ ᱟᱨᱦᱚᱸ ᱚᱱᱟ ᱵᱮᱱᱟᱣ ᱠᱟᱛᱮ ᱤᱧ ᱚᱯᱚᱢᱟᱱ ᱞᱟᱹᱜᱤᱫ ᱵᱚᱸᱜᱟ ᱯᱨᱚᱥᱟᱫ ᱮᱢ ᱟᱹᱜᱩ ᱟᱠᱟᱫᱤᱧᱟ? ᱟᱹᱵᱤᱱ ᱚᱯᱚᱢᱟᱱ ᱠᱷᱟᱹᱛᱤᱨ ᱤᱧ ᱱᱚᱣᱟ ᱯᱨᱚᱥᱟᱫ ᱫᱚ ᱵᱟᱹᱧ ᱟᱹᱜᱩ ᱟᱠᱟᱫ, ᱠᱤᱥᱟᱹᱬ ᱟᱭᱳ᱾ ᱵᱤᱧ ᱵᱚᱸᱜᱟ, ᱵᱤᱧ ᱵᱚᱸᱜᱟ ᱢᱮᱱ ᱠᱟᱛᱮ ᱟᱹᱛᱩ ᱦᱚᱲ ᱥᱟᱢᱟᱝ ᱨᱮ ᱤᱧ ᱫᱚᱭ ᱵᱟᱢ ᱚᱯᱚᱢᱟᱱ ᱟᱠᱟᱫᱮᱭᱟ? ᱢᱟᱥᱮ ᱞᱟᱹᱭ ᱢᱮ᱾ ᱡᱷᱚᱛᱚ ᱦᱚᱲ ᱥᱟᱢᱟᱝ ᱨᱮ ᱟᱢ ᱟᱱᱴᱤᱢ ᱚᱯᱚᱢᱟᱱ ᱠᱮᱫᱮᱭᱟ? ᱠᱤᱥᱟᱹᱬ ᱮᱨᱟ ᱠᱟᱹᱱᱟᱹᱧ ᱵᱟᱰᱟᱭ ᱠᱟᱛᱮᱢ ᱚᱯᱚᱢᱟᱱ ᱠᱤᱫᱤᱧᱟ? ᱤᱧ ᱫᱚ ᱤᱠᱟᱹ ᱠᱟᱹᱧ ᱵᱤᱱ᱾ ᱤᱧ ᱥᱟᱞᱟᱜ ᱢᱚᱴᱷᱮ ᱟᱞᱚᱢ ᱞᱟᱜᱟᱜᱼᱟ, ᱵᱩᱡᱷᱟᱹᱣ ᱠᱮᱜᱼᱟᱢ? ᱛᱤᱸᱜᱩᱱ ᱢᱮ᱾ ᱟᱢᱟᱜ ᱱᱚᱣᱟ ᱟᱸᱫᱷᱟ ᱯᱟᱹᱛᱭᱟᱹᱣ ᱯᱨᱚᱥᱟᱫ ᱞᱟᱹᱠᱛᱤ ᱵᱟᱹᱱᱩᱜᱼᱟ᱾ ᱞᱚᱜᱚᱱ ᱤᱫᱤᱭ ᱛᱟᱢ᱾ ᱵᱟᱹᱵᱩᱭᱟ, ᱤᱱᱟᱹ ᱦᱤᱞᱳᱜᱟᱜ ᱚᱯᱚᱢᱟᱱ ᱢᱚᱴᱷᱮ ᱵᱟᱹᱧ ᱦᱤᱲᱤᱧ ᱫᱟᱲᱮᱭᱟᱜ ᱠᱟᱱᱟ᱾ ᱱᱩᱭ ᱪᱮᱛᱟᱱ ᱨᱮ ᱦᱟᱯᱞᱟ ᱦᱟᱛᱟᱣ ᱛᱮᱜᱮ ᱦᱩᱭᱩᱜᱼᱟ᱾ ᱚᱱᱟ ᱫᱚ ᱛᱤᱱ ᱥᱟᱺᱜᱤᱧ ᱨᱮᱱᱟᱜ ᱠᱟᱛᱷᱟ ᱠᱟᱱᱛᱮ? ᱵᱟᱵᱟ, ᱪᱮᱫ ᱧᱮᱞᱚᱜ ᱟᱭᱟ? ᱮᱭ, ᱪᱮᱞᱮᱭᱟ? ᱪᱮᱫ ᱮᱢ ᱵᱩᱦᱩᱲ ᱵᱩᱦᱩᱲᱚᱜ ᱠᱟᱱᱛᱮ? ᱫᱟᱢᱤᱧ ᱞᱟᱜᱟᱣᱮᱫ ᱛᱟᱦᱮᱸᱫ, ᱰᱮᱰ᱾ ᱫᱟᱢᱮᱢ ᱞᱟᱜᱟᱣᱮᱫ ᱛᱟᱦᱮᱸᱫ? ᱚᱠᱚᱭᱟᱜ? ᱟᱨ ᱱᱤᱛᱚᱜ ᱚᱠᱚᱭ ᱪᱟᱞᱟᱣᱮᱱ ᱫᱚ? 25 ᱞᱟᱠᱷ ᱨᱤᱱᱤᱡ ᱠᱟᱱᱟ᱾ ᱢᱚᱱᱮ ᱦᱩᱭᱩᱜ ᱠᱟᱱᱟᱢ ᱯᱚᱥᱚᱸᱫ ᱠᱟᱣᱫᱮᱭᱟ᱾ ᱭᱮᱥ, ᱰᱮᱰ᱾ ᱵᱟᱵᱟ ᱦᱚᱯᱚᱱ ᱟᱹᱰᱤ ᱪᱮᱫ ᱵᱤᱱ ᱨᱚᱯᱚᱲ ᱠᱟᱱᱟ? ᱚᱱᱠᱟ ᱫᱚ ᱪᱮᱫ ᱦᱚᱸ ᱵᱟᱝᱟ ᱫᱟᱹᱭ, ᱵᱳᱢᱵᱟᱭ ᱨᱮ ᱵᱤᱡᱽᱱᱮᱥ ᱮᱫ ᱟᱭ ᱛᱚ, ᱚᱱᱟ ᱠᱟᱛᱷᱟ ᱜᱮ ᱞᱟᱹᱭᱟᱹᱧ ᱠᱟᱱ ᱛᱟᱦᱮᱸᱫ᱾ ᱟᱹᱰᱤ ᱢᱟᱨᱟᱝ ᱦᱳᱴᱮᱞ ᱢᱮᱱᱟᱜ ᱛᱟᱭᱟ᱾ ᱦᱳᱭ, ᱥᱟᱹᱨᱤ ᱢᱮᱱᱮᱫ᱾ ᱮ, ᱦᱳᱴᱮᱞ? ᱧᱮᱞ ᱛᱮᱢᱟ ᱢᱚᱱᱮ ᱦᱩᱭᱩᱜ ᱠᱟᱱᱟ ᱠᱩᱢᱵᱽᱲᱩ ᱠᱟᱱᱟᱭ᱾ ᱛᱮᱦᱮᱧ ᱮᱱᱟᱜ ᱟᱢ ᱟᱱᱴᱤᱢ ᱩᱭᱦᱟᱹᱨᱮ ᱠᱟᱱᱟ? ᱪᱮᱫ ᱟᱨᱤᱧ ᱪᱤᱠᱟᱹᱭᱟ? ᱵᱮᱵᱽᱥᱟ ᱨᱮ ᱵᱮᱥᱛᱚᱧ ᱛᱟᱦᱮᱸ ᱠᱟᱱᱟ᱾ ᱟᱢᱟᱜ ᱠᱟᱛᱷᱟᱧ ᱩᱭᱦᱟᱹᱨ ᱠᱮᱫ ᱠᱷᱟᱱ ᱜᱤᱧ ᱦᱮᱡ ᱮᱱᱟ᱾ ᱚᱠᱚᱭ? ᱭᱟ, ᱜᱤᱨᱤᱥ ᱥᱮ ᱚᱠᱚᱭᱟ? ᱵᱟᱹᱧ ᱪᱤᱱᱦᱟᱹᱣ ᱫᱟᱲᱮᱭᱟᱢ ᱠᱟᱱ ᱛᱮ᱾ ᱪᱤᱠᱟᱹ ᱛᱮᱵᱤᱱ ᱩᱨᱩᱢ ᱞᱤᱧᱟ? ᱱᱤᱡᱮᱨᱟᱜ ᱵᱮᱵᱽᱥᱟ ᱞᱟᱹᱜᱤᱫ ᱦᱟᱱᱛᱮ ᱱᱟᱛᱮ ᱞᱤᱧ ᱫᱟᱬᱟ ᱟᱹᱪᱩᱨᱟ, ᱤᱱᱟᱹᱛᱮ ᱱᱟᱥᱮᱱᱟᱜ ᱞᱤᱧ ᱵᱚᱫᱚᱞ ᱟᱠᱟᱱᱟ᱾ ᱚᱱᱟᱛᱮ ᱵᱟᱵᱤᱱ ᱴᱷᱤᱠᱟᱹᱭᱮᱫ ᱞᱤᱧᱟ᱾ ᱱᱚᱝᱠᱟ ᱜᱮᱢ ᱛᱟᱦᱮᱱᱟ ᱥᱮ ᱵᱟᱯᱞᱟ ᱠᱟᱛᱮᱢ ᱚᱲᱟᱜ ᱫᱩᱣᱟᱹᱨᱟ? ᱵᱟᱯᱞᱟ? ᱟᱨ ᱤᱧ ᱱᱩᱱᱟᱹᱜ ᱞᱚᱜᱚᱱ? ᱱᱚ, ᱱᱚ, ᱵᱟᱯᱞᱟ ᱨᱮᱱᱟᱜ ᱚᱠᱛᱚ ᱜᱮ ᱵᱟᱹᱱᱩᱜ ᱛᱤᱧᱟ᱾ ᱛᱮᱧᱟᱝ ᱭᱟ, ᱟᱢ ᱜᱮ ᱵᱩᱡᱷᱟᱹᱣᱮᱢ ᱥᱮ᱾ ᱟᱨ ᱛᱤᱱᱟᱹᱜ ᱫᱤᱱ ᱱᱚᱝᱠᱟ ᱫᱚᱢ ᱛᱟᱦᱮᱱᱟᱭᱟ? ᱵᱟᱹᱦᱩ ᱡᱚᱝᱟᱜ ᱢᱮ᱾ ᱳᱠᱮ᱾ ᱰᱟᱠᱛᱚᱨ ᱵᱟᱹᱵᱩ, ᱟᱹᱵᱤᱱ ᱞᱟᱹᱜᱤᱫ ᱥᱯᱮᱥᱟᱞ ᱵᱨᱟᱱᱰᱤᱧ ᱟᱹᱜᱩ ᱟᱠᱟᱫᱼᱟ᱾ ᱱᱟᱭ ᱥᱟᱵ ᱵᱤᱱ᱾ ᱟᱹᱞᱤᱧ ᱫᱚ ᱯᱟᱹᱣᱨᱟᱹ ᱵᱟᱹᱞᱤᱧ ᱧᱩᱭᱟ᱾ ᱦᱳᱣᱟᱴ? ᱵᱤᱫᱮᱥ ᱨᱮ ᱰᱟᱠᱛᱟᱨᱤ ᱵᱤᱱ ᱯᱟᱥ ᱟᱠᱟᱫ ᱟᱨ ᱯᱟᱹᱣᱨᱟᱹ ᱵᱟᱵᱤᱱ ᱧᱩ ᱟᱠᱟᱫ? Don't worry, ᱛᱮᱦᱮᱧ ᱟᱹᱞᱤᱧ ᱥᱟᱞᱟᱜ ᱢᱤᱫ ᱯᱮᱜᱽ, ᱯᱞᱤᱡ᱾ ᱟᱢᱟᱜ ᱠᱟᱛᱷᱟ ᱠᱷᱚᱱ ᱵᱩᱡᱷᱟᱹᱜ ᱠᱟᱱᱟ ᱵᱤᱫᱮᱥ ᱨᱮ ᱡᱟᱦᱟᱸᱭ ᱠᱚ ᱚᱞ ᱯᱟᱲᱦᱟᱣ ᱟᱠᱟᱱᱟ ᱡᱷᱚᱛᱚ ᱦᱚᱲ ᱜᱮ ᱯᱟᱹᱣᱨᱟᱹ ᱠᱚ ᱧᱩᱭᱟ᱾ ᱦᱳᱭ ᱢᱟᱥᱮ, ᱠᱚᱲᱟ ᱠᱩᱲᱤ ᱥᱟᱱᱟᱢ ᱠᱚᱜᱮ ᱯᱟᱹᱣᱨᱟᱹ ᱠᱚ ᱧᱩᱭᱟ᱾ ᱟᱨᱮ, ᱥᱟᱵ ᱵᱤᱱ ᱥᱮ, ᱧᱩᱭ ᱵᱤᱱ᱾ ᱥᱟᱵ ᱢᱮ᱾ ᱤᱧ ᱞᱟᱹᱭᱟᱫ ᱵᱤᱱᱟ ᱛᱚ ᱤᱧ ᱵᱟᱹᱧ ᱧᱩᱭᱟ᱾ ᱵᱟᱵᱞᱩ, ᱢᱤᱫ ᱪᱷᱟᱠ ᱧᱩ ᱜᱮᱞᱟᱭ ᱢᱮ᱾ ᱢᱟᱥᱮ, ᱥᱟᱵ ᱢᱮ, ᱧᱩᱭ ᱢᱮ᱾ ᱟᱯᱮ ᱫᱚ ᱤᱱᱡᱚᱭ ᱯᱮ᱾ Good night. ᱪᱷᱤ, ᱱᱚᱝᱠᱟᱱ ᱦᱚᱲ ᱥᱟᱞᱟᱜ ᱫᱚ ᱪᱤᱠᱟᱹᱛᱤᱧ ᱥᱚᱝᱥᱟᱨᱟ ᱢᱟᱥᱮ? ᱥᱚᱝᱥᱟᱨ ᱫᱚ ᱚᱠᱚᱭ ᱵᱷᱮᱡᱟ ᱟᱠᱟᱫ ᱢᱮᱭᱟ? ᱟᱢ ᱫᱚ ᱢᱤᱫ ᱫᱷᱟᱣ ᱡᱟᱶᱟᱭᱚᱜ ᱢᱮᱥᱮ᱾ ᱩᱯᱷ᱾ ᱤᱧ ᱫᱚ ᱫᱚᱢᱮ ᱡᱟᱹᱯᱤᱫ ᱥᱟᱱᱟᱧ ᱠᱟᱱᱟ, ᱤᱧ ᱫᱩᱧ ᱪᱟᱞᱟᱜ ᱠᱟᱱᱟ᱾ Good night. Good night. ᱟᱪᱪᱷᱟ ᱵᱟᱵᱟ, ᱢᱟᱥᱮ ᱞᱟᱹᱭ ᱢᱮ, ᱱᱩᱭ ᱞᱚᱠᱠᱷᱤ ᱛᱤᱥ ᱯᱮ ᱵᱟᱹᱦᱩᱣᱟᱹᱧᱟ? ᱮ ᱵᱟᱵᱟ, ᱞᱟᱹᱭ ᱢᱮᱥᱮ᱾ ᱟᱨᱮ ᱵᱟᱹᱦᱩ ᱟᱢᱟᱞᱮ ᱛᱚ᱾ ᱦᱟᱣ ᱰᱟᱸᱰᱟ ᱪᱟᱨᱮᱡ ᱢᱩ, ᱡᱟᱜᱮᱢ ᱢᱮᱱ ᱠᱮᱫ ᱰᱮᱰ, ᱵᱟᱡᱟᱨ ᱨᱮ ᱟᱹᱰᱤ ᱜᱟᱱ ᱫᱟᱢ ᱧᱟᱢᱚᱜᱼᱟ᱾ ᱟᱯᱮ ᱫᱚ ᱱᱚᱛᱮ ᱨᱮ, ᱟᱨ ᱤᱧ ᱫᱚ ᱟᱯᱮᱧ ᱯᱟᱱᱛᱮ ᱵᱟᱲᱟᱭᱮᱫ ᱯᱮᱭᱟ᱾ ᱢᱮᱱᱮᱫ ᱱᱟᱯᱟᱭ ᱧᱚᱜ ᱠᱩᱲᱤ ᱧᱮᱞᱛᱮ ᱜᱤᱨᱤᱥ ᱫᱚᱵᱚᱱ ᱵᱟᱯᱞᱟᱭᱮᱭᱟ᱾ ᱮᱱᱠᱷᱟᱱ ᱩᱱᱤ ᱞᱚᱠᱠᱷᱤ ᱪᱮᱫ ᱞᱮᱠᱟ ᱠᱚᱜᱼᱟ? ᱪᱮᱫ? ᱩᱱᱤ ᱜᱚᱝᱜᱟ ᱦᱚᱯᱚᱱ ᱮᱨᱟ ᱞᱚᱠᱠᱷᱤ? ᱦᱮᱸ? ᱱᱟᱜᱟᱨ ᱠᱷᱚᱱᱟᱜ ᱚᱠᱟ ᱦᱤᱞᱳᱜ ᱱᱚᱣᱟ ᱟᱹᱛᱩ ᱨᱮ ᱡᱟᱸᱜᱟᱧ ᱫᱚᱦᱚ ᱟᱠᱟᱫᱼᱟ, ᱤᱱᱟᱹ ᱦᱤᱞᱳᱜ ᱠᱷᱚᱱᱟᱜ ᱞᱚᱠᱠᱷᱤᱧ ᱧᱮᱞᱮ ᱠᱟᱱᱟ, ᱟᱢᱮ ᱚᱯᱚᱢᱟᱱᱮᱫ ᱢᱮᱭᱟ᱾ ᱵᱟᱹᱧ ᱥᱟᱦᱟᱣ ᱫᱟᱲᱮ ᱠᱟᱜᱼᱟ᱾ ᱵᱚᱫᱞᱟᱧ ᱦᱟᱛᱟᱣᱟ᱾ ᱜᱤᱨᱤᱥᱤᱧ ᱵᱟᱹᱦᱩᱣᱟᱭ ᱛᱮ ᱟᱢᱟᱜ ᱡᱟᱸᱜᱟ ᱪᱟᱯᱟᱲ ᱨᱤᱧ ᱟᱹᱜᱩᱭᱮᱭᱟ᱾ ᱛᱚᱵᱮ ᱟᱱᱮᱢ ᱴᱷᱤᱠᱟᱹᱧᱟ ᱟᱢᱤᱡ ᱵᱚᱠᱚᱢ ᱠᱟᱹᱱᱟᱹᱧ ᱢᱮᱱᱛᱮ᱾ ᱦᱮᱸ, ᱡᱩᱫᱤ ᱵᱚᱫᱞᱟ ᱵᱟᱹᱧ ᱦᱟᱛᱟᱣ ᱫᱟᱲᱮᱭᱟᱜᱼᱟ, ᱟᱢᱟᱜ ᱡᱟᱸᱜᱟ ᱡᱩᱛᱟᱹᱧ ᱫᱤᱯᱤᱞᱟ᱾ ᱥᱟᱹᱨᱤᱢ ᱢᱮᱱᱮᱫ ᱵᱟᱹᱵᱩᱭᱟ? ᱛᱮᱧᱟᱝ ᱭᱟ, ᱟᱢ ᱟᱨ ᱤᱧ ᱫᱚᱭ ᱦᱚᱯᱚᱱᱤᱧᱟᱜ ᱵᱟᱯᱞᱟ ᱤᱫᱤ ᱠᱟᱛᱮ ᱪᱮᱫ ᱠᱚᱵᱤᱱ ᱞᱟᱹᱭᱮᱫ ᱛᱟᱦᱮᱸᱫ ᱫᱚ? ᱟᱢᱟᱜ ᱠᱟᱛᱷᱟ ᱵᱟᱛᱟᱣ ᱠᱟᱛᱮ ᱦᱚᱯᱚᱱᱤᱧ ᱢᱟ ᱵᱟᱯᱞᱟᱭ ᱨᱮᱵᱮᱱ ᱩᱛᱟᱹᱨᱮᱱ ᱫᱚ᱾ ᱟᱸᱡᱚᱢᱮᱜᱼᱟᱢ? ᱜᱤᱨᱤᱥ ᱫᱚ ᱫᱚᱞ ᱵᱟᱫᱚᱞ ᱟᱛᱮ ᱵᱚᱱ ᱵᱟᱯᱞᱟᱭᱮᱭᱟ᱾ ᱵᱷᱟᱹᱜᱤ ᱠᱟᱛᱷᱟ ᱛᱚ᱾ ᱠᱩᱲᱤ ᱜᱤᱫᱽᱨᱟᱹ ᱦᱚᱸᱞᱮ ᱪᱤᱭᱟᱹ ᱟᱠᱟᱫᱮᱭᱟ᱾ ᱩᱱᱤ ᱫᱚ ᱚᱠᱚᱭ? ᱟᱫᱚ ᱚᱠᱚᱭ? ᱩᱱᱤ ᱢᱟᱹᱭ ᱞᱩᱠᱠᱷᱤ᱾ ᱢᱟᱹᱭ ᱞᱩᱠᱠᱷᱤ? ᱦᱮᱸ, ᱜᱤᱨᱤᱥ ᱞᱩᱠᱠᱷᱤ ᱧᱮᱞᱛᱮ ᱟᱹᱰᱤ ᱡᱳᱨᱮ ᱠᱩᱥᱤᱭᱟᱠᱟᱱᱟ᱾ ᱜᱚᱝᱜᱟ ᱥᱟᱞᱟᱜ ᱫᱚ ᱱᱟᱜ ᱵᱟᱯᱞᱟ ᱠᱟᱛᱷᱟ ᱟᱢ ᱜᱮ ᱨᱚᱯᱚᱲ ᱢᱮ᱾ ᱚᱱᱟ ᱢᱟ ᱴᱷᱤᱠ ᱜᱮᱭᱟ, ᱢᱮᱱᱠᱷᱟᱱ ᱜᱤᱨᱤᱥ ᱢᱟ ᱥᱚᱦᱚᱨ ᱵᱟᱡᱟᱨ ᱨᱮ ᱦᱟᱨᱟ ᱟᱠᱟᱱᱟ ᱟᱨ ᱞᱩᱠᱠᱷᱤ ᱢᱟ ᱴᱚᱞᱟ ᱯᱟᱲᱟ ᱨᱮ᱾ ᱩᱱᱠᱤᱱᱟᱜ ᱮᱰᱡᱟᱥᱴ ᱦᱩᱭᱩᱜᱼᱟ ᱪᱤᱠᱟᱹ? ᱮᱰᱡᱟᱥᱴ ᱫᱟᱲᱮᱭᱟᱜᱼᱟ᱾ ᱴᱷᱤᱠ ᱜᱮᱭᱟ ᱛᱚᱵᱮ, ᱜᱚᱝᱜᱟ ᱦᱚᱸ ᱨᱮᱸᱜᱮᱡ ᱱᱟᱪᱟᱨ ᱦᱚᱲ, ᱩᱱᱤᱭᱤᱡ ᱦᱚᱯᱚᱱ ᱮᱨᱟ ᱡᱩᱫᱤ ᱟᱵᱚ ᱚᱲᱟᱜ ᱨᱮ ᱵᱟᱹᱦᱩ ᱠᱟᱛᱮ ᱦᱤᱡᱩᱜᱼᱟᱭ, ᱛᱚᱵᱮ ᱢᱟ ᱟᱹᱰᱤ ᱱᱟᱯᱟᱭ ᱠᱟᱛᱷᱟ᱾ ᱫᱮᱞᱟ ᱜᱚᱝᱜᱟ, ᱫᱮᱞᱟ, ᱟᱹᱰᱤ ᱥᱟᱹᱜᱩᱱ ᱵᱮᱲᱟ ᱨᱮᱜᱮᱢ ᱥᱮᱴᱮᱨ ᱟᱠᱟᱱᱟ᱾ ᱥᱟᱹᱨᱤ ᱥᱮ ᱠᱤᱥᱟᱹᱬ ᱜᱚᱝᱠᱮ? ᱥᱟᱹᱨᱤ ᱜᱮ ᱟᱢᱟᱜ ᱠᱚᱯᱟᱲ ᱵᱷᱟᱹᱜᱤ ᱛᱟᱢ᱾ ᱪᱮᱫ ᱵᱤᱱ ᱢᱮᱱᱮᱫᱼᱟ? ᱦᱳᱭ ᱜᱚᱝᱜᱟ, ᱜᱤᱨᱤᱥ ᱦᱚᱯᱚᱱ ᱮᱨᱟᱢ ᱧᱮᱞᱛᱮ ᱟᱹᱰᱤ ᱜᱟᱱᱮ ᱠᱩᱥᱤ ᱟᱠᱟᱱᱟ᱾ ᱦᱚᱯᱚᱱ ᱮᱨᱟᱢ ᱠᱤᱢᱤᱱᱮ ᱞᱟᱹᱜᱤᱫ ᱠᱤᱥᱟᱹᱬ ᱟᱭᱳ ᱦᱚᱸᱛᱚᱭ ᱜᱚᱨᱪᱷᱟ ᱟᱠᱟᱱᱟ᱾ ᱠᱤᱥᱟᱹᱬ ᱜᱚᱝᱠᱮ᱾ ᱤᱨᱤᱞᱤᱧ ᱠᱚᱲᱟ ᱥᱟᱞᱟᱜ ᱮᱢ ᱯᱮᱲᱟᱜᱼᱟ ᱛᱚ? ᱟᱹᱵᱤᱱ ᱡᱚᱠᱷᱚᱱ ᱵᱤᱱ ᱞᱟᱹᱭᱮᱜᱼᱟ, ᱵᱟᱝ ᱯᱮᱲᱟᱜ ᱨᱮᱭᱟᱜ ᱫᱚ ᱪᱮᱫ ᱢᱮᱱᱟᱜᱼᱟ? ᱴᱷᱤᱠ ᱜᱮᱭᱟ ᱛᱚᱵᱮ, ᱩᱥᱟᱹᱨᱟ ᱵᱟᱯᱞᱟ ᱵᱚᱱ ᱪᱷᱤᱸᱰᱟᱹᱣᱟ᱾ ᱭᱳ, ᱡᱟᱦᱟᱸᱭ ᱤᱧ ᱵᱟᱹᱧ ᱪᱤᱱᱦᱟᱹᱣᱮᱭᱟ, ᱩᱱᱤ ᱴᱷᱮᱱ ᱠᱚ ᱡᱟᱶᱟᱭᱤᱧ ᱠᱟᱱᱟ᱾ ᱵᱩᱜᱤᱭᱟᱭ ᱥᱮ ᱵᱟᱹᱲᱤᱡᱟᱭ, ᱚᱱᱟ ᱦᱚᱸ ᱵᱟᱹᱧ ᱵᱟᱰᱟᱭᱟ᱾ ᱤᱧᱤᱡ ᱢᱟ ᱟᱭᱳ ᱵᱟᱹᱱᱩᱜ ᱮᱭᱟ, ᱢᱚᱱᱮᱨ ᱠᱟᱛᱷᱟ ᱚᱠᱚᱭ ᱴᱷᱮᱱᱤᱧ ᱞᱟᱹᱭᱟ? ᱟᱢᱜᱮ ᱤᱧᱟᱹᱜ ᱢᱚᱱᱮᱨ ᱠᱟᱛᱷᱟᱢ ᱵᱩᱡᱷᱟᱹᱣ ᱫᱟᱲᱮᱭᱟᱜᱼᱟ, ᱵᱤᱧ ᱵᱚᱸᱜᱟ᱾ ᱤᱧᱮ ᱡᱟᱶᱟᱭ ᱞᱟᱹᱜᱤᱫ ᱤᱧ ᱵᱟᱵᱟ ᱡᱷᱚᱛᱚ ᱠᱟᱛᱷᱟᱭ ᱜᱚᱴᱟ ᱩᱛᱟᱹᱨ ᱟᱠᱟᱫᱼᱟ᱾ ᱱᱤᱛᱚᱜ ᱫᱚ ᱟᱢᱜᱮ ᱥᱩᱠ ᱫᱩᱠ ᱨᱮ ᱟᱛᱟᱝ ᱫᱟᱨᱟᱢᱤᱧ ᱢᱮ, ᱵᱤᱧ ᱵᱚᱸᱜᱟ᱾ ᱟᱢᱜᱮ ᱱᱤᱛᱚᱜ ᱫᱚ ᱥᱩᱠ ᱫᱩᱠ ᱨᱮ ᱟᱛᱟᱝ ᱫᱟᱨᱟᱢᱤᱧ ᱢᱮ᱾ ᱦᱟᱯᱮ! ᱦᱮᱸ? ᱪᱮᱞᱮᱭᱟ, ᱛᱤᱱ ᱫᱷᱟᱣᱮᱢ ᱵᱟᱯᱞᱟᱜᱼᱟ? ᱯᱩᱭᱞᱩ ᱫᱷᱟᱣ᱾ ᱤᱱᱥᱯᱮᱠᱴᱚᱨ ᱵᱟᱹᱵᱩ, ᱪᱮᱫ ᱪᱤᱠᱟᱹ ᱟᱠᱟᱱᱟ? ᱱᱤᱛ ᱫᱷᱟᱹᱵᱤᱡ ᱛᱮ 10ᱴᱤ ᱵᱟᱯᱞᱟᱭᱮᱱᱟ᱾ ᱱᱚᱣᱟ ᱵᱟᱯᱞᱟ ᱢᱮᱥᱟᱛᱮ 11ᱴᱤ ᱵᱟᱹᱦᱩ ᱠᱚ ᱦᱩᱭᱩᱜ ᱠᱟᱱ ᱛᱟᱭᱟ᱾ ᱱᱚᱣᱟ ᱠᱚᱫᱚ ᱮᱲᱮ ᱠᱟᱛᱷᱟ᱾ ᱤᱧ ᱫᱚ ᱢᱤᱫ ᱫᱷᱟᱣ ᱦᱚᱸ ᱟᱹᱣᱨᱤᱧ ᱵᱟᱯᱞᱟᱜᱼᱟ᱾ ᱤᱧᱤᱡ ᱦᱚᱯᱚᱱ ᱵᱟᱭ ᱚᱱᱠᱟᱱᱟ, ᱱᱚᱝᱠᱟ ᱫᱚ ᱵᱟᱭ ᱠᱟᱹᱢᱤ ᱫᱟᱲᱮᱭᱟᱜᱼᱟ᱾ ᱠᱚᱱᱥᱴᱮᱵᱚᱞ, ᱮᱨᱮᱥᱴ ᱮᱢ᱾ ᱵᱟᱝ, ᱦᱚᱯᱚᱱᱤᱧ ᱠᱚᱲᱟ ᱵᱟᱢ ᱮᱨᱮᱥᱴ ᱫᱟᱲᱮᱭᱟᱭᱟ᱾ ᱩᱱᱤ ᱫᱚ ᱱᱚᱣᱟ ᱠᱚ ᱵᱟᱭ ᱠᱟᱹᱢᱤ ᱟᱠᱟᱫᱼᱟ᱾ ᱧᱮᱞ ᱵᱤᱱ, ᱟᱹᱞᱤᱧ ᱟᱹᱞᱤᱧᱟᱜ ᱠᱟᱹᱢᱤ ᱦᱚᱪᱚ ᱟᱹᱞᱤᱧ ᱵᱤᱱ᱾ ᱟᱸᱡᱚᱢᱮᱜᱼᱟᱢ? ᱪᱮᱫ ᱮᱢ ᱛᱤᱸᱜᱩ ᱛᱷᱤᱨ ᱟᱠᱟᱱᱟ? ᱦᱳᱢ ᱢᱤᱱᱤᱥᱴᱟᱨ ᱯᱷᱳᱱ ᱠᱟᱛᱮ ᱞᱟᱹᱭᱟᱭ ᱢᱮ᱾ ᱯᱷᱳᱱ ᱠᱟᱛᱮ ᱪᱮᱫ ᱤᱧ ᱞᱟᱹᱭᱟᱭᱟ? ᱦᱚᱢᱚᱱ ᱢᱮᱭᱟᱜ 10ᱴᱤ ᱵᱟᱯᱞᱟ ᱠᱟᱛᱷᱟ᱾ ᱦᱮᱸ? ᱟᱢ ᱦᱚᱢᱚᱱᱤᱧ ᱠᱚᱲᱟ ᱡᱤᱭᱚᱱ ᱮᱢ ᱵᱷᱮᱡᱟᱭᱟ? ᱩᱱᱤ ᱪᱮᱫ ᱮ ᱞᱟᱹᱭᱟ ᱵᱟᱢ ᱟᱸᱡᱚᱢᱮᱜᱼᱟ? ᱦᱮᱸ᱾ ᱦᱚᱢᱚᱱᱤᱧ ᱠᱚᱲᱟ ᱤᱧ ᱵᱷᱟᱜᱮ ᱴᱷᱤᱠᱤᱧ ᱴᱷᱤᱠᱟᱹᱭᱟ᱾ ᱩᱱᱤ ᱛᱤᱥ ᱦᱚᱸ ᱱᱚᱝᱠᱟᱱᱟᱜ ᱵᱟᱭ ᱠᱟᱹᱢᱤ ᱫᱟᱲᱮᱭᱟᱜᱼᱟ᱾ ᱟᱢᱮᱢ ᱞᱟᱹᱭ ᱞᱮᱠᱷᱟᱱ ᱛᱚ ᱟᱨ ᱵᱟᱝ ᱜᱟᱱᱚᱜᱼᱟ᱾ ᱛᱮᱧᱟᱝ ᱭᱟ, ᱩᱱᱤ ᱢᱮᱛᱟᱭ ᱢᱮ ᱤᱧᱤᱡ ᱦᱚᱯᱚᱱ ᱟᱞᱚᱭ ᱥᱟᱵ ᱤᱫᱤᱭᱮ ᱢᱟ, ᱟᱨ ᱵᱟᱝᱠᱷᱟᱱ ᱩᱱᱤᱭᱟᱜ ᱡᱤᱭᱚᱱ ᱵᱚᱨᱵᱟᱫ ᱩᱛᱟᱹᱨᱚᱜ ᱛᱟᱭᱟ᱾ ᱱᱚᱣᱟ ᱵᱟᱯᱞᱟ ᱨᱮ ᱥᱟᱭ ᱮᱢ ᱠᱟᱛᱮ ᱤᱧ ᱟᱹᱰᱤ ᱢᱟᱨᱟᱝ ᱤᱧ ᱵᱷᱩᱞ ᱟᱠᱟᱫᱼᱟ᱾ ᱪᱮᱫ ᱮᱢ ᱢᱮᱱ ᱠᱮᱭᱟ? ᱱᱩᱭ ᱛᱚᱞ ᱠᱟᱛᱮ ᱡᱤᱦᱳᱞ ᱠᱚ ᱤᱫᱤᱭᱟ ᱟᱨ ᱟᱢ ᱛᱤᱸᱜᱩ ᱠᱟᱛᱮ ᱮᱢ ᱠᱚᱭᱚᱜ ᱠᱟᱜᱼᱟ? ᱞᱟᱡᱟᱣ ᱥᱚᱨᱚᱢ ᱠᱚᱫᱚ ᱵᱩᱡᱷᱟᱹᱣᱮᱫᱼᱟ ᱥᱮ ᱵᱟᱝᱟ? ᱫᱤᱥᱚᱢ ᱦᱚᱲ ᱪᱮᱫ ᱠᱚ ᱢᱮᱛᱟ ᱵᱚᱱᱟ? ᱱᱚᱣᱟ ᱠᱷᱮᱲᱚ ᱨᱤᱱᱤᱡ ᱜᱩᱰᱤᱫᱟᱨ ᱫᱚ ᱟᱢ ᱠᱟᱱᱟᱢ᱾ ᱳᱭ, ᱪᱚᱞ, ᱪᱚᱞ᱾ ᱜᱤᱨᱤᱥ, ᱟᱸᱡᱚᱢᱮᱜᱼᱟᱢ? ᱩᱱᱠᱩ ᱜᱤᱨᱤᱥ ᱠᱚ ᱛᱚᱞ ᱤᱫᱤᱭᱮ ᱠᱟᱱᱟ᱾ ᱢᱟᱱᱟ ᱠᱚᱢ ᱥᱮ, ᱪᱮᱫᱟᱜ ᱮᱢ ᱛᱤᱸᱜᱩ ᱛᱷᱤᱨ ᱛᱮᱧᱟᱝ ᱭᱟ, ᱟᱠᱟᱱᱟ? ᱟᱢᱮᱢ ᱢᱚᱱᱮ ᱞᱮᱠᱷᱟᱱ ᱩᱱᱤᱢ ᱵᱟᱧᱪᱟᱣ ᱫᱟᱲᱮᱭᱟᱭᱟ᱾ ᱫᱟᱭᱟ ᱠᱟᱛᱮ ᱡᱟᱦᱟᱱᱟᱜ ᱪᱤᱠᱟᱹᱭ ᱢᱮᱥᱮᱭᱟ᱾ ᱫᱟᱹᱭᱱᱟ, ᱱᱚᱝᱠᱟᱱ ᱟᱯᱚᱫ ᱵᱮᱲᱟ ᱨᱮ ᱡᱩᱫᱤ ᱜᱚᱲᱚ ᱥᱚᱯᱚᱦᱚᱫ ᱵᱟᱢ ᱧᱟᱢᱟ, ᱱᱚᱰᱮ ᱛᱟᱦᱮᱸ ᱠᱟᱛᱮ ᱪᱮᱫ ᱦᱩᱭᱩᱜᱼᱟ? ᱪᱤᱠᱟᱹᱛᱮ ᱡᱮ ᱱᱩᱭ ᱠᱩᱲᱤ ᱜᱤᱫᱽᱨᱟᱹ ᱱᱩᱭ ᱦᱚᱲ ᱴᱷᱮᱱ ᱠᱚ ᱡᱟᱶᱟᱭ ᱠᱟᱱ ᱛᱟᱦᱮᱸ, ᱤᱧ ᱢᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱮᱭᱟ, ᱜᱚᱝᱜᱟ ᱦᱟᱲᱟᱢ ᱫᱚ ᱵᱚᱠᱟ ᱠᱚ ᱵᱮᱱᱟᱣᱮ ᱠᱟᱱ ᱛᱟᱦᱮᱸᱫ᱾ ᱱᱩᱭ ᱨᱤᱱ ᱫᱚ ᱦᱚᱯᱚᱨᱟ ᱢᱮᱱᱟᱜ ᱠᱚ ᱨᱮᱥᱮ ᱠᱩᱲᱤ ᱜᱤᱫᱽᱨᱟᱹ ᱢᱚᱨᱢᱚᱭ ᱵᱩᱡᱷᱟᱹᱣᱟ᱾ ᱱᱚᱣᱟ ᱴᱚᱞᱟ ᱨᱮᱱ ᱦᱚᱲ ᱴᱷᱮᱱ ᱠᱷᱚᱱ ᱪᱮᱫ ᱱᱤᱛᱚᱜ ᱢᱟᱹᱱ ᱮ ᱧᱟᱢᱟ? ᱮᱭᱟ, ᱱᱤᱛ ᱢᱟᱭ ᱛᱷᱤᱨ ᱛᱷᱟᱨᱮᱱ ᱱᱩᱭ ᱦᱟᱥᱟ ᱠᱤᱥᱟᱹᱬ ᱢᱟ᱾ ᱪᱤᱞᱤ ᱦᱟᱥᱟ ᱠᱤᱥᱟᱹᱬ ᱭᱟ? ᱵᱟᱲᱟᱭᱟᱯᱮ, ᱱᱚᱰᱮ ᱦᱮᱡ ᱛᱟᱭᱚᱢ ᱜᱮᱛᱚ ᱱᱩᱭ ᱢᱟᱭ ᱠᱤᱥᱟᱹᱬ ᱟᱠᱟᱱ᱾ ᱢᱟᱨᱟᱝ ᱮᱨᱟ ᱫᱟᱱᱟᱝ ᱮᱱ ᱛᱟᱭᱚᱢ ᱪᱷᱩᱴᱠᱤ ᱮᱨᱟ ᱵᱟᱯᱞᱟ ᱠᱟᱛᱮ ᱱᱩᱭ ᱢᱟ ᱟᱹᱰᱤ ᱥᱩᱠ ᱨᱮ ᱢᱮᱱᱟᱭᱟ᱾ ᱤᱱᱟᱹ ᱦᱤᱞᱳᱜ ᱵᱤᱧ ᱵᱩᱱᱩᱢ ᱨᱟᱹᱯᱩᱫ ᱚᱠᱛᱚ ᱱᱩᱭ ᱢᱟ ᱨᱚᱲ ᱦᱚᱸ ᱵᱟᱭ ᱨᱚᱲ ᱞᱮᱫ᱾ ᱡᱟᱦᱟᱸᱭ ᱵᱟᱹᱦᱩᱣᱟᱜ ᱠᱟᱛᱷᱟ ᱛᱮ ᱫᱩᱲᱩᱵ ᱟᱭ ᱛᱤᱸᱜᱩᱱᱟ, ᱩᱱᱤ ᱟᱨᱦᱚᱸ ᱪᱮᱫᱟᱜ ᱫᱚ ᱱᱟᱭ ᱨᱚᱲᱟ? ᱛᱷᱤᱨᱚᱜ ᱯᱮ, ᱫᱟᱭᱟ ᱠᱟᱛᱮ ᱦᱟᱱᱟ ᱱᱟᱣᱟ ᱟᱞᱚ ᱯᱮ ᱵᱚᱠᱟᱜᱼᱟ᱾ ᱟᱸᱡᱚᱢ ᱯᱮ, ᱱᱤᱛᱚᱜ ᱡᱟᱦᱟᱸ ᱠᱚᱯᱮ ᱧᱮᱞ ᱠᱮᱜᱼᱟ, ᱱᱚᱣᱟ ᱨᱤᱱᱤᱡ ᱫᱳᱥᱤᱫᱟᱨ ᱫᱚ ᱤᱧ ᱠᱟᱹᱱᱟᱹᱧ᱾ ᱱᱚᱣᱟ ᱚᱠᱛᱚ ᱨᱮ ᱞᱩᱠᱠᱷᱤ ᱵᱟᱯᱞᱟ ᱡᱟᱦᱟᱸᱭ ᱨᱮᱵᱮᱱᱟ, ᱩᱱᱤ ᱟᱹᱰᱤ ᱜᱟᱱ ᱥᱚᱢᱯᱚᱛᱤᱧ ᱮᱢᱟᱭᱟ᱾ ᱮᱱᱠᱷᱟᱱ ᱟᱹᱵᱤᱱᱤᱡ ᱦᱚᱯᱚᱱ ᱜᱮ ᱵᱟᱯᱞᱟᱭ ᱵᱤᱱ ᱥᱮ᱾ ᱚᱲᱟᱜ ᱨᱮ ᱦᱟᱨᱟ ᱡᱩᱣᱟᱹᱱ ᱠᱚᱲᱟ ᱜᱤᱫᱽᱨᱟᱹ ᱢᱮᱱᱟᱭ ᱛᱩᱞᱩᱡ ᱟᱨᱦᱚᱸ ᱚᱠᱟᱨᱮ ᱡᱟᱶᱟᱭ ᱵᱤᱱ ᱯᱟᱸᱡᱟᱭᱮᱫ ᱠᱚᱣᱟ? ᱛᱷᱤᱨᱚᱜ ᱯᱮ᱾ ᱨᱟᱹᱜᱤ ᱡᱷᱩᱠ ᱛᱮ ᱪᱮᱫ ᱠᱚ ᱪᱮᱛᱟᱱ ᱯᱮ ᱢᱮᱱᱮᱫ ᱟᱯᱮ ᱜᱮ ᱵᱟᱯᱮ ᱵᱩᱡᱷᱟᱹᱣ ᱫᱟᱲᱮᱭᱟᱜ ᱠᱟᱱᱟ᱾ ᱤᱧ ᱵᱟᱵᱟ ᱵᱟᱰᱟᱭ ᱛᱩᱞᱩᱡ ᱛᱮ ᱱᱚᱣᱟ ᱠᱚᱫᱚ ᱪᱮᱫ ᱦᱚᱸ ᱵᱟᱭ ᱠᱟᱹᱢᱤ ᱟᱠᱟᱫᱼᱟ᱾ ᱱᱤᱛᱚᱜ ᱡᱟᱦᱟᱸ ᱜᱮᱯᱮ ᱞᱟᱹᱭ ᱠᱮᱫ, ᱞᱚᱠᱠᱷᱤ ᱫᱚ ᱥᱟᱥᱟᱝ ᱪᱷᱟᱰᱚᱭᱮᱱᱟ᱾ ᱟᱞᱮ ᱜᱷᱟᱨᱚᱸᱡᱽ ᱨᱤᱱ ᱦᱚᱲ ᱮᱴᱟᱜ ᱦᱚᱲᱟᱜ ᱵᱟᱹᱲᱤᱡ ᱛᱤᱥ ᱦᱚᱸ ᱵᱟᱠᱚ ᱠᱷᱚᱡ ᱟᱠᱟᱫᱼᱟ᱾ ᱵᱟᱵᱟ, ᱜᱚᱝᱜᱟ ᱠᱟᱠᱟ ᱡᱩᱫᱤ ᱨᱮᱵᱮᱱᱚᱜ ᱠᱷᱟᱱᱮ, ᱞᱚᱠᱠᱷᱤ ᱵᱟᱯᱞᱟ ᱤᱧᱤᱧ ᱨᱟᱹᱡᱤ ᱜᱮᱭᱟ᱾ ᱦᱩᱰᱤᱧ ᱜᱚᱢᱠᱮ᱾ ᱪᱤᱠᱟᱹᱭᱮᱱᱟᱢ ᱜᱚᱝᱜᱟ? ᱠᱤᱥᱟᱹᱬ ᱜᱚᱢᱠᱮ, ᱢᱮᱱᱠᱷᱟᱱ᱾ ᱵᱮᱴᱟ ᱵᱟᱵᱞᱩ, ᱫᱩ ᱟᱢ ᱫᱚ ᱵᱟᱹᱦᱩ ᱢᱟᱞᱟ ᱦᱚᱨᱚᱜ ᱟᱭ ᱢᱮ᱾ ᱫᱮᱞᱟ᱾ ᱦᱮᱸ? ᱫᱟᱹᱭ ᱱᱟ ᱫᱟᱹᱭ᱾ ᱵᱤᱢᱚᱞᱟ, ᱱᱩᱠᱤᱱ ᱡᱟᱸᱜᱟ ᱫᱟᱜ ᱠᱟᱛᱮ ᱚᱲᱟᱜ ᱥᱮᱱ ᱟᱫᱮᱨ ᱠᱤᱱ ᱢᱮ᱾ ᱡᱳᱛᱤ, ᱱᱤᱛᱚᱜ ᱪᱮᱫ ᱦᱩᱭᱩᱜᱼᱟ ᱚᱱᱟ ᱢᱟᱲᱟᱝ ᱞᱟᱹᱭ ᱞᱮᱢ, ᱤᱱᱟᱹ ᱛᱟᱭᱱᱚᱢ ᱚᱲᱟᱜ ᱛᱮᱢ ᱟᱫᱮᱨ ᱠᱤᱱᱟ᱾ ᱪᱮᱫᱟᱜ? ᱱᱩᱭ ᱫᱚ ᱟᱨᱦᱚᱸ ᱪᱤᱠᱟᱹᱭᱮᱱᱟ? ᱪᱮᱫ ᱦᱚᱸ ᱵᱟᱭ ᱪᱤᱠᱟᱹ ᱟᱠᱟᱱᱟ᱾ ᱱᱩᱭ ᱫᱚ ᱵᱟᱵᱞᱩ ᱴᱷᱮᱱᱮ ᱡᱟᱶᱟᱭᱚᱜ ᱞᱟᱹᱜᱤᱫ ᱠᱩᱠᱢᱩᱭ ᱧᱮᱞᱮᱜᱼᱟ᱾ ᱮᱭ, ᱚᱠᱚᱭᱮ ᱞᱟᱹᱭᱟᱫ ᱢᱮᱭᱟ ᱤᱧᱤᱡ ᱦᱚᱯᱚᱱ ᱡᱳᱛᱤ ᱥᱟᱞᱟᱜ ᱤᱧ ᱵᱟᱯᱞᱟᱭᱮᱭᱟ ᱢᱮᱱᱛᱮ? ᱡᱚᱠᱷᱚᱱᱤᱧ ᱠᱩᱞᱤ ᱠᱮᱫ ᱢᱮ, ᱩᱱ ᱢᱟᱢ ᱢᱮᱛᱟ ᱦᱟᱫᱤᱧᱟ ᱩᱭᱦᱟᱹᱨ ᱟᱹᱪᱩᱨ ᱞᱟᱹᱜᱤᱫ᱾ ᱛᱤᱥᱤᱧ ᱞᱟᱹᱭ ᱠᱮᱜᱼᱟ? ᱞᱟᱡᱟᱣ ᱫᱚᱢ ᱵᱩᱡᱷᱟᱹᱣᱮᱜᱼᱟ ᱥᱮ ᱵᱟᱝ? 180 ᱰᱤᱜᱽᱨᱤ ᱟᱛᱮ ᱡᱟᱸᱜᱟᱭ ᱟᱹᱪᱩᱨᱮᱱ ᱫᱚ᱾ ᱟᱢ ᱜᱮᱛᱚᱢ ᱞᱟᱹᱭ ᱞᱮᱫ, ᱱᱤᱛ ᱛᱮᱜᱮ ᱯᱟᱞᱴᱤ᱾ ᱱᱚᱣᱟ ᱫᱚ ᱜᱟᱱᱚᱜᱼᱟ ᱪᱤᱠᱟᱹᱛᱮ, ᱦᱮᱸ? ᱟᱹᱵᱤᱱ ᱫᱚ ᱵᱷᱩᱞ ᱵᱤᱱ ᱵᱩᱡᱷᱟᱹᱣ ᱠᱟᱜᱼᱟ᱾ ᱦᱚᱸ, ᱦᱚᱸ, ᱵᱷᱩᱞ ᱢᱟ ᱤᱧᱟᱜ ᱜᱮ᱾ ᱱᱤᱛᱤᱧ ᱵᱩᱡᱷᱟᱹᱣ ᱡᱚᱝ ᱠᱟᱱᱟ᱾ ᱟᱢ ᱞᱮᱠᱟᱱ ᱢᱟᱹᱱᱢᱤ ᱴᱷᱮᱱ ᱤᱧ ᱜᱚᱝ ᱪᱟᱞ ᱠᱟᱛᱮ ᱵᱚᱠᱚᱧ ᱚᱱᱟ ᱜᱮ ᱟᱹᱰᱤ ᱢᱟᱨᱟᱝ ᱮ ᱵᱷᱩᱞ ᱟᱠᱟᱜᱼᱟ᱾ ᱦᱮᱸ? ᱩᱱᱤ ᱴᱚᱭᱦᱟ ᱵᱚᱠᱚᱢ ᱜᱮᱛᱚ ᱟᱢ ᱢᱟ ᱤᱧ ᱴᱷᱮᱱ ᱡᱳᱨ ᱛᱮ ᱡᱟᱶᱟᱭ ᱟᱠᱟᱫ ᱢᱮ᱾ ᱱᱤᱡᱮᱨ ᱦᱚᱯᱚᱱᱮ ᱵᱟᱝ ᱠᱟᱱ ᱨᱮᱦᱚᱸ ᱵᱟᱹᱵᱞᱩ ᱤᱧ ᱮᱸᱜᱟᱛ ᱫᱩᱞᱟᱹᱲ ᱮᱢ ᱠᱟᱛᱮᱧ ᱦᱟᱨᱟ ᱟᱠᱟᱫᱮᱭᱟ᱾ ᱟᱨ ᱟᱢ ᱤᱧ ᱵᱟᱝ ᱠᱩᱞᱤ ᱠᱟᱛᱮ ᱟᱢ ᱚᱠᱟ ᱥᱟᱦᱚᱥ ᱛᱮ ᱦᱚᱯᱚᱱᱮᱢ ᱵᱟᱯᱞᱟ ᱠᱮᱫᱮᱭᱟ? ᱞᱚᱜᱚᱱ ᱞᱟᱹᱭ ᱦᱚᱫ ᱢᱮ᱾ ᱱᱚᱣᱟ ᱨᱤᱱᱤᱡ ᱜᱩᱸᱰᱤᱫᱟᱨ ᱦᱚᱸ ᱟᱢ ᱜᱮ᱾ ᱤᱧ ᱫᱚ ᱵᱟᱝᱟ᱾ ᱟᱨ ᱱᱚᱣᱟ ᱨᱤᱱᱤᱡ ᱯᱷᱮᱰᱟᱛ ᱫᱚᱢ ᱦᱩᱭᱩᱜ ᱠᱟᱱᱟ ᱟᱢ᱾ ᱜᱤᱨᱤᱥ ᱡᱤᱦᱚᱞ ᱵᱷᱮᱡᱟ ᱨᱮᱱᱟᱜ ᱠᱟᱹᱨᱤᱜᱚᱞ ᱫᱚ ᱟᱢᱟᱜ ᱠᱟᱱᱟ᱾ ᱟᱢ ᱜᱮ ᱜᱤᱨᱤᱥᱟᱜ ᱵᱟᱯᱞᱟ ᱵᱷᱟᱸᱜᱚᱲ ᱠᱮᱜᱼᱟ᱾ ᱟᱨ ᱪᱩᱨᱟᱹ ᱢᱟᱨᱟ ᱦᱚᱯᱚᱱ ᱢᱮ ᱩᱱᱤ ᱠᱩᱲᱤ ᱜᱮᱢ ᱵᱟᱯᱞᱟ ᱛᱚᱨᱟ ᱜᱚᱫ ᱠᱮᱫᱮᱭᱟ᱾ ᱢᱟᱱ ᱥᱚᱱᱢᱟᱱ ᱡᱚᱛᱚ ᱦᱟᱥᱟ ᱢᱟᱹᱴᱤ ᱨᱮ ᱢᱤᱞᱟᱹᱣ ᱪᱟᱵᱟ ᱠᱮᱜᱼᱟ᱾ ᱦᱚᱯᱚᱱᱤᱧ ᱵᱟᱹᱧ ᱵᱟᱯᱞᱟ ᱞᱮᱠᱷᱟᱱ ᱢᱟᱱ ᱥᱚᱱᱢᱟᱱ ᱛᱟᱹᱦᱩ ᱰᱩᱵᱩᱡ ᱠᱚᱜᱼᱟ᱾ ᱚᱱᱟ ᱫᱚ ᱡᱟᱦᱟᱸᱭᱮᱱ ᱜᱮ, ᱤᱧ ᱱᱩᱭ ᱱᱚᱣᱟ ᱚᱲᱟᱜ ᱛᱮ ᱢᱚᱴᱷᱮ ᱵᱟᱹᱧ ᱵᱚᱞᱚ ᱦᱚᱪᱚ ᱟᱭᱟ᱾ ᱟᱢ ᱡᱮᱞᱮᱠᱟ ᱱᱚᱣᱟ ᱚᱲᱟᱜ ᱨᱤᱱᱤᱡ ᱵᱟᱹᱦᱩ ᱠᱩᱲᱤ ᱠᱟᱱᱟᱢ, ᱚᱱᱠᱟ ᱜᱮ ᱞᱩᱠᱷᱤ ᱦᱚᱸ ᱱᱚᱣᱟ ᱚᱲᱟᱜ ᱨᱤᱱᱤᱡ ᱵᱟᱹᱦᱩ ᱠᱩᱲᱤ ᱠᱟᱱᱟᱭ᱾ ᱱᱩᱭ ᱫᱚ ᱱᱚᱣᱟ ᱚᱲᱟᱜ ᱨᱮᱜᱮ ᱛᱟᱦᱮᱱᱟᱭ᱾ ᱩᱱᱤ ᱥᱟᱞᱟᱜ ᱟᱢ ᱤᱧᱮᱢ ᱥᱚᱝᱜᱤᱧ ᱠᱟᱱᱟ? ᱪᱮᱫᱟᱜ? ᱟᱢ ᱫᱚ ᱟᱨᱦᱚᱸ ᱚᱠᱟ ᱫᱤᱲᱟᱹ ᱠᱷᱚᱱᱮᱢ ᱦᱮᱡ ᱟᱠᱟᱱᱟ? ᱛᱷᱤᱨ ᱠᱟᱛᱮ ᱛᱟᱦᱮᱱ ᱢᱮᱧ ᱢᱮᱛᱟᱢ ᱠᱟᱱᱟ᱾ ᱪᱮᱫᱟᱜ ᱭᱟ ᱛᱷᱤᱨ ᱠᱟᱛᱮ ᱛᱟᱦᱮᱱᱟᱭ? ᱱᱩᱭ ᱦᱚᱸᱛᱚ ᱱᱚᱣᱟ ᱚᱲᱟᱜ ᱨᱮ ᱦᱚᱠ ᱢᱮᱱᱟᱜ ᱛᱟᱭᱟ᱾ ᱦᱳᱭ, ᱚᱱᱟ ᱟᱹᱭᱫᱟᱹᱨ ᱤᱫᱤ ᱠᱟᱛᱮ ᱜᱤᱧ ᱢᱮᱱᱮᱜᱼᱟ᱾ ᱱᱩᱭ ᱱᱚᱣᱟ ᱚᱲᱟᱜ ᱨᱤᱱᱤᱡ ᱠᱤᱢᱤᱱ ᱛᱤᱥ ᱦᱚᱸ ᱵᱟᱭ ᱦᱩᱭ ᱫᱟᱲᱮᱭᱟᱜᱼᱟ᱾ ᱱᱚᱣᱟ ᱚᱲᱟᱜ ᱨᱤᱱᱤᱡ ᱠᱤᱢᱤᱱ ᱫᱚ ᱦᱩᱭᱩᱜᱼᱟᱭ ᱡᱳᱛᱤ᱾ ᱟᱸᱡᱚᱢ ᱢᱮᱢ᱾ ᱵᱟᱵᱟ᱾ ᱤᱧ ᱫᱟᱹᱭᱮᱢ ᱫᱟᱞᱮᱭᱟ? ᱮᱭ ᱦᱟᱹᱬᱩ, ᱛᱷᱤᱨ ᱛᱷᱟᱨᱮᱢ ᱛᱟᱦᱮᱱᱟ, ᱵᱩᱡᱷᱟᱹᱣ ᱠᱮᱜᱼᱟᱢ? ᱟᱨ ᱵᱟᱝᱠᱷᱟᱱ ᱞᱟᱝ᱾ ᱫᱮᱞᱟ ᱦᱤᱡᱩᱜ ᱵᱤᱱ᱾